ᱵᱚᱭᱦᱟ, ᱡᱩᱫᱤ ᱱᱤᱛ ᱫᱚᱝ ᱥᱚᱜᱚᱭᱤᱧ ᱪᱟᱞᱟᱣ ᱞᱮᱱᱠᱷᱟᱱ ᱵᱟᱝ, ᱜᱚᱴᱟ ᱧᱤᱫᱟᱹ ᱥᱚᱜᱚᱭ ᱥᱚᱜᱚᱭ ᱛᱤᱧ ᱥᱚᱜᱚᱭ ᱥᱮᱛᱟᱜ ᱩᱛᱟᱹᱨᱟ, ᱢᱮᱱᱠᱷᱟᱱ ᱵᱚᱭᱦᱟ, ᱮᱱ ᱨᱮᱦᱚᱸ ᱵᱟᱝ ᱫᱩᱫᱲᱩᱢᱤᱧᱟ᱾ ᱱᱤᱛ ᱢᱮᱞᱟ ᱧᱮᱞᱤᱧ ᱪᱟᱞᱟᱣ ᱞᱮᱱᱠᱷᱟᱱ ᱵᱟᱝ, ᱫᱟᱬᱟ ᱫᱟᱬᱟ ᱛᱤᱧ ᱫᱟᱬᱟ ᱥᱮᱛᱟᱜ ᱩᱛᱟᱹᱨᱟ, ᱢᱮᱱᱠᱷᱟᱱ ᱮᱱ ᱨᱮᱦᱚᱸ ᱵᱟᱝ ᱫᱩᱫᱲᱩᱢᱤᱧᱟ᱾ ᱱᱤᱛ ᱢᱳᱵᱟᱭᱤᱞ ᱨᱮ ᱢᱚᱡᱽ ᱢᱚᱡᱽ ᱯᱷᱤᱞᱢᱤᱧ ᱞᱟᱜᱟᱣ ᱞᱮᱠᱷᱟᱱ ᱵᱟᱝ, ᱧᱮᱞ ᱧᱮᱞ ᱛᱤᱧ ᱧᱮᱞ ᱥᱮᱛᱟᱜ ᱩᱛᱟᱹᱨᱟ, ᱢᱮᱱᱠᱷᱟᱱ ᱮᱱ ᱨᱮᱦᱚᱸ ᱵᱟᱝ ᱫᱩᱫᱲᱩᱢᱤᱧᱟ᱾ ᱢᱮᱱᱠᱷᱟᱱ ᱵᱚᱭᱦᱟ, ᱢᱤᱫᱴᱮᱡ ᱠᱟᱛᱷᱟᱧ ᱞᱟᱹᱭᱟᱢ ᱠᱟᱱᱟ, ᱦᱚᱲ ᱴᱷᱮᱡ ᱮᱠᱟᱞ ᱛᱤᱥ ᱦᱚᱸ ᱟᱞᱚᱢ ᱞᱟᱹᱭ ᱵᱟᱲᱟᱭᱟ᱾ ᱵᱚᱭᱦᱟ, ᱯᱟᱲᱦᱟᱜ ᱤᱧ ᱫᱩᱲᱩᱵ ᱞᱮᱱᱠᱷᱟᱱ ᱵᱟᱝ, ᱢᱤᱫ ᱪᱮᱯᱴᱟᱨ ᱤᱧ ᱯᱟᱲᱦᱟᱣ ᱥᱮ ᱵᱟᱝ, ᱟᱨ ᱫᱩᱫᱲᱩᱢ ᱧᱟᱢᱤᱧᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱟᱭᱢᱟ ᱦᱚᱲᱤᱧ ᱟᱸᱡᱚᱢ ᱟᱠᱟᱫ ᱠᱚᱣᱟ ᱡᱮ ᱯᱟᱲᱦᱟᱜ ᱤᱧ ᱫᱩᱲᱩᱵ ᱞᱮᱱᱠᱷᱟᱱ ᱜᱮ ᱫᱩᱫᱲᱩᱢ ᱧᱟᱢᱤᱧᱟ᱾ ᱵᱚᱭᱦᱟ, ᱱᱚᱝᱠᱟ ᱫᱚ ᱪᱮᱫᱟᱜ ᱦᱩᱭᱩᱜ ᱠᱟᱱᱟ? ᱵᱚᱭᱦᱟ, ᱡᱚᱠᱷᱚᱱ ᱟᱢ ᱠᱟᱹᱴᱤᱡ ᱜᱮᱢ ᱛᱟᱦᱮᱸ ᱠᱟᱱᱟ, ᱛᱚᱵᱮ ᱠᱷᱟᱱ ᱩᱱ ᱥᱚᱢᱚᱭ ᱟᱢ ᱥᱠᱩᱞ ᱪᱟᱞᱟᱜ ᱥᱟᱱᱟᱭᱮᱫ ᱢᱮ ᱛᱟᱦᱮᱱᱟ? ᱵᱟᱝ ᱪᱟᱞᱟᱜ ᱥᱟᱱᱟᱭᱮᱫ ᱢᱮ ᱛᱟᱦᱮᱱᱟ᱾ ᱪᱮᱫᱟᱜ ᱥᱮ ᱛᱮ ᱥᱠᱩᱞ ᱨᱮᱭᱟᱜ ᱢᱚᱨᱢᱚ ᱜᱮ ᱵᱟᱢ ᱵᱩᱡᱽ ᱠᱟᱜ ᱛᱟᱦᱮᱱᱟ ᱡᱮ ᱥᱠᱩᱞ ᱨᱮ ᱪᱟᱞᱟᱣ ᱞᱮᱱᱠᱷᱟᱱ ᱪᱮᱫ ᱦᱩᱭᱩᱜᱼᱟ᱾ ᱢᱮᱱᱠᱷᱟᱱ ᱟᱢᱨᱮᱱ ᱜᱚ ᱟᱨ ᱵᱟᱵᱟ ᱫᱚᱠᱤᱱ ᱵᱟᱲᱟᱭ ᱠᱟᱱ ᱛᱟᱦᱮᱱᱟ ᱡᱮ ᱥᱠᱩᱞ ᱨᱮ ᱪᱟᱞᱟᱣ ᱞᱮᱱᱠᱷᱟᱱ ᱪᱮᱫ ᱦᱩᱭᱩᱜᱼᱟ᱾ ᱚᱱᱟᱛᱮ ᱵᱚᱭᱦᱟ, ᱟᱢ ᱫᱤᱱᱟᱹᱢ ᱦᱤᱞᱳᱜ ᱠᱤᱱ ᱤᱫᱤ ᱦᱚᱴᱚ ᱠᱟᱢ ᱠᱟᱱ ᱛᱟᱦᱮᱱᱟ ᱟᱨ ᱟᱹᱜᱩ ᱦᱚᱸᱠᱤᱱ ᱟᱹᱜᱩᱭᱮᱫ ᱢᱮ ᱛᱟᱦᱮᱱᱟ᱾ ᱱᱚᱝᱠᱟ ᱜᱮ ᱵᱚᱭᱦᱟ, ᱟᱭᱢᱟ ᱫᱤᱱ ᱠᱤᱱ ᱤᱫᱤ ᱟᱹᱜᱩ ᱠᱮᱫ ᱢᱮᱭᱟ᱾ ᱵᱟᱹᱭ ᱵᱟᱹᱭ ᱛᱮ ᱟᱢ ᱟᱫᱚᱛ ᱵᱮᱱᱟᱣᱮᱱ ᱛᱟᱢ ᱠᱷᱟᱱ ᱛᱟᱭᱚᱢ ᱛᱮ ᱟᱢ ᱛᱮᱜᱮᱢ ᱪᱟᱞᱟᱜ ᱠᱟᱱ ᱛᱟᱦᱮᱱᱟ᱾ ᱪᱮᱫᱟᱜ ᱥᱮ ᱛᱮ ᱛᱟᱭᱚᱢ ᱛᱮᱫᱚ ᱟᱢᱟᱜ ᱟᱫᱚᱛ ᱵᱮᱱᱟᱣᱮᱱ ᱛᱟᱢ ᱠᱷᱟᱱ ᱥᱠᱩᱞ ᱪᱟᱞᱟᱜ ᱦᱚᱸ ᱟᱹᱰᱤ ᱨᱟᱹᱥᱠᱟᱹᱢ ᱵᱩᱡᱷᱟᱹᱣᱮᱫ ᱠᱟᱱ ᱛᱟᱦᱮᱱᱟ ᱟᱨ ᱟᱹᱰᱤ ᱢᱚᱡᱽ ᱮᱢ ᱯᱟᱲᱦᱟᱣ ᱮᱱᱟ᱾ ᱯᱟᱦᱞᱟ, ᱫᱩᱥᱨᱟ, ᱛᱤᱥᱨᱟ, ᱪᱳᱣᱛᱷᱟ, ᱯᱟᱸᱪᱣᱟ, ᱪᱷᱟᱴᱴᱟ, ᱥᱟᱛᱣᱟ, ᱟᱴᱷᱣᱟ, ᱟᱹᱰᱤ ᱢᱚᱡᱽ ᱮᱢ ᱯᱟᱲᱦᱟᱣ ᱮᱱᱟ ᱟᱨ ᱢᱮᱴᱨᱤᱠ ᱨᱮᱦᱚᱸ ᱟᱹᱰᱤ ᱢᱚᱡᱽ ᱱᱚᱢᱵᱚᱨ ᱮᱢ ᱟᱹᱜᱩ ᱠᱮᱫᱟ᱾ ᱵᱚᱭᱦᱟ, ᱡᱚᱠᱷᱚᱱ ᱢᱮᱴᱨᱤᱠ ᱯᱟᱥ ᱠᱟᱛᱮ ᱠᱚᱞᱮᱡᱽ ᱨᱮᱠᱚ ᱮᱰᱢᱤᱥᱚᱱ ᱠᱟᱜ ᱢᱮᱭᱟ, ᱵᱚᱭᱦᱟ, ᱛᱚᱵᱮ ᱠᱷᱟᱱ ᱛᱟᱭᱚᱢ ᱛᱮᱫᱚ ᱟᱢᱟᱜ ᱢᱚᱱᱮ ᱫᱚ ᱦᱟᱹᱴᱤᱧᱮᱱ ᱛᱟᱢᱟ᱾ 25% ᱪᱟᱞᱟᱣᱮᱱ ᱛᱟᱢᱟ ᱠᱩᱲᱤ ᱛᱟᱭᱚᱢ ᱨᱮ, 25% ᱪᱟᱞᱟᱣᱮᱱ ᱛᱟᱢᱟ ᱧᱮᱧᱮᱞ ᱦᱟᱹᱴᱤᱭᱟᱹ ᱨᱮ, 25% ᱪᱟᱞᱟᱣᱮᱱ ᱛᱟᱢᱟ ᱢᱳᱵᱟᱭᱤᱞ ᱪᱟᱞᱟᱣ ᱨᱮ, ᱟᱨ 25% ᱟᱢ ᱴᱷᱮᱡ ᱥᱟᱨᱮᱡ ᱮᱱᱟ᱾ ᱵᱚᱭᱦᱟ, ᱯᱟᱲᱦᱟᱜ ᱨᱮ ᱢᱚᱱᱮ ᱞᱟᱜᱟᱜ ᱛᱟᱢᱟ? ᱛᱤᱥ ᱦᱚᱸ ᱵᱟᱝ ᱞᱟᱜᱟᱜ ᱛᱟᱢᱟ᱾ ᱪᱮᱫᱟᱜ ᱥᱮ ᱛᱮ ᱱᱤᱛᱚᱜ ᱫᱚ ᱟᱢ ᱴᱷᱮᱱ 100% ᱢᱚᱱᱮ ᱜᱮ ᱵᱟᱹᱱᱩᱜ ᱛᱟᱢᱟ ᱯᱟᱲᱦᱟᱜ ᱞᱟᱹᱜᱤᱫ᱾ ᱫᱩᱫᱲᱩᱢ ᱵᱟᱝᱠᱷᱟᱱ ᱪᱤᱠᱟ ᱢᱮᱭᱟ? ᱵᱚᱭᱦᱟ, ᱱᱤᱛᱚᱜ ᱫᱚ ᱮᱠᱮᱱ ᱦᱚᱲ ᱴᱷᱮᱱ ᱧᱮᱞ ᱦᱚᱪᱚ ᱞᱟᱹᱜᱤᱫ ᱮᱢ ᱯᱟᱲᱦᱟᱜ ᱠᱟᱱᱟ, ᱵᱟᱝᱢᱟᱧ ᱯᱟᱲᱦᱟᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱟᱢ ᱚᱠᱚᱭᱮᱢ ᱮᱲᱮᱭᱮᱫ ᱠᱚᱣᱟ? ᱟᱢ ᱜᱚ ᱵᱟᱵᱟᱢ ᱮᱲᱮᱭᱮᱫ ᱠᱤᱱᱟ, ᱥᱮ ᱟᱢᱮᱢ ᱮᱲᱮᱜ ᱠᱟᱱᱟ, ᱥᱮ ᱚᱠᱚᱭᱮᱢ ᱮᱲᱮᱭᱮᱫ ᱠᱚᱣᱟ? ᱵᱚᱭᱦᱟ, ᱱᱚᱝᱠᱟ ᱫᱚ ᱪᱮᱫᱟᱜ ᱦᱩᱭᱩᱜ ᱠᱟᱱᱟ? ᱪᱮᱫᱟᱜ ᱥᱮ ᱛᱮ ᱥᱚᱢᱚᱭ ᱨᱮ ᱥᱟᱱᱟᱢᱟᱜ ᱮᱢ ᱧᱟᱢ ᱮᱫᱟ, ᱥᱚᱢᱚᱭ ᱨᱮ ᱡᱚᱢ ᱧᱩᱢ ᱧᱟᱢ ᱮᱫᱟ, ᱥᱚᱢᱚᱭ ᱨᱮ ᱯᱚᱭᱥᱟ ᱴᱟᱠᱟᱢ ᱧᱟᱢ ᱮᱫᱟ, ᱥᱚᱢᱚᱭ ᱨᱮ ᱠᱤᱪᱨᱤᱡ ᱠᱷᱟᱹᱰᱩᱣᱟᱹᱜ ᱮᱢ ᱧᱟᱢ ᱮᱫᱟ, ᱚᱱᱟ ᱛᱮᱜᱮ ᱱᱚᱝᱠᱟ ᱫᱚ ᱦᱩᱭᱩᱜ ᱠᱟᱱᱟ᱾ ᱧᱮᱞ ᱢᱮ ᱵᱚᱭᱦᱟ, ᱱᱚᱣᱟ ᱥᱚᱝᱥᱟᱨ ᱨᱮ ᱟᱢᱨᱮᱱ ᱜᱚ ᱟᱨ ᱵᱟᱵᱟ ᱛᱤᱱᱟᱹᱜ ᱠᱩᱨᱩᱢᱩᱴᱩ ᱠᱟᱛᱮ, ᱛᱤᱱᱟᱹᱜ ᱟᱥ ᱠᱟᱛᱮ ᱟᱢ ᱠᱤᱱ ᱯᱟᱲᱦᱟᱣ ᱦᱚᱪᱚᱭᱮᱫ ᱢᱮᱭᱟ, ᱢᱮᱱᱠᱷᱟᱱ ᱵᱚᱭᱦᱟ, ᱟᱢ ᱵᱟᱹᱲᱤᱡᱟᱜ ᱠᱟᱹᱢᱤ ᱨᱮ ᱟᱢᱟᱜ ᱮᱱᱟᱨᱡᱤᱢ ᱵᱮᱨᱵᱟᱫ ᱜᱤᱰᱤ ᱠᱟᱛᱟᱢ ᱠᱟᱱᱟ᱾ ᱪᱮᱫᱟᱜ ᱥᱮ ᱛᱮ ᱟᱢᱟᱜ ᱠᱩᱠᱢᱩ ᱜᱮ ᱵᱟᱹᱱᱩᱜ ᱛᱟᱢᱟ ᱡᱮ ᱛᱟᱭᱚᱢ ᱫᱟᱨᱟᱢ ᱪᱮᱫ ᱤᱧ ᱪᱮᱠᱟᱭᱟ᱾ ᱵᱚᱭᱦᱟ, ᱫᱩᱫᱲᱩᱢ ᱵᱟᱝᱠᱷᱟᱱ ᱪᱤᱠᱟ ᱢᱮᱭᱟ? ᱟᱫᱚᱢ ᱢᱮᱱᱫᱟ, ᱯᱟᱲᱦᱟᱜ ᱤᱧ ᱫᱩᱲᱩᱵ ᱞᱮᱱᱠᱷᱟᱱ ᱜᱮ ᱫᱩᱫᱲᱩᱢ ᱧᱟᱢᱤᱧᱟ᱾ ᱵᱚᱭᱦᱟ, ᱫᱩᱫᱲᱩᱢ ᱵᱟᱝᱠᱷᱟᱱ ᱪᱤᱠᱟ ᱢᱮᱭᱟ? 100% ᱟᱢ ᱴᱷᱮᱱ ᱢᱚᱱᱮ ᱜᱮ ᱵᱟᱹᱱᱩᱜ ᱛᱟᱢᱟ ᱯᱟᱲᱦᱟᱜ ᱞᱟᱹᱜᱤᱫ᱾ ᱵᱚᱭᱦᱟ, ᱱᱤᱛ ᱫᱚᱝ ᱥᱚᱜᱚᱭᱮᱢ ᱪᱟᱞᱟᱣ ᱞᱮᱱᱠᱷᱟᱱ ᱜᱚᱴᱟ ᱧᱤᱫᱟᱹᱢ ᱥᱚᱜᱚᱭ ᱥᱮᱛᱟᱜᱟ, ᱢᱮᱱᱠᱷᱟᱱ ᱮᱱ ᱨᱮᱦᱚᱸ ᱵᱟᱝ ᱫᱩᱫᱲᱩᱢ ᱢᱮᱭᱟ᱾ ᱱᱤᱛ ᱢᱮᱞᱟ ᱧᱮᱞᱮᱢ ᱪᱟᱞᱟᱣ ᱞᱮᱱᱠᱷᱟᱱ ᱜᱚᱴᱟ ᱧᱤᱫᱟᱹᱢ ᱫᱟᱬᱟ ᱥᱮᱛᱟᱜᱟ, ᱢᱮᱱᱠᱷᱟᱱ ᱮᱱ ᱨᱮᱦᱚᱸ ᱫᱩᱫᱲᱩᱢ ᱵᱟᱝ ᱧᱟᱢ ᱢᱮᱭᱟ᱾ ᱱᱤᱛ ᱢᱳᱵᱟᱭᱤᱞ ᱨᱮ ᱢᱚᱡᱽ ᱢᱚᱡᱽ ᱯᱷᱤᱞᱢᱮᱢ ᱞᱟᱜᱟᱣ ᱞᱮᱠᱷᱟᱱ ᱧᱮᱞ ᱧᱮᱞ ᱛᱮᱢ ᱧᱮᱞ ᱥᱮᱛᱟᱜ ᱩᱛᱟᱹᱨᱟ, ᱢᱮᱱᱠᱷᱟᱱ ᱮᱱ ᱨᱮᱦᱚᱸ ᱵᱟᱝ ᱫᱩᱫᱲᱩᱢ ᱢᱮᱭᱟ᱾ ᱟᱨᱮᱢ ᱢᱮᱱᱫᱟ ᱯᱟᱲᱦᱟᱜ ᱤᱧ ᱫᱩᱲᱩᱵ ᱞᱮᱱᱠᱷᱟᱱ ᱫᱚ ᱫᱩᱫᱲᱩᱢ ᱧᱟᱢᱤᱧᱟ᱾ ᱪᱮᱫᱟᱜ ᱥᱮ ᱛᱮ ᱟᱢᱟᱜ ᱠᱩᱠᱢᱩ ᱜᱮ ᱵᱟᱹᱱᱩᱜ ᱛᱟᱢᱟ ᱡᱮ ᱱᱚᱣᱟ ᱥᱚᱝᱥᱟᱨ ᱨᱮ ᱤᱧ ᱛᱟᱭᱚᱢ ᱫᱟᱨᱟᱢ ᱪᱮᱫ ᱤᱧ ᱪᱤᱠᱟᱹᱭᱟ, ᱥᱮ ᱱᱚᱣᱟ ᱥᱚᱝᱥᱟᱨ ᱨᱮ ᱤᱧ ᱛᱟᱭᱚᱢ ᱫᱟᱨᱟᱢ ᱤᱧ ᱨᱮᱱ ᱜᱚ ᱟᱨ ᱵᱟᱵᱟ ᱞᱟᱹᱜᱤᱫ ᱪᱮᱫ ᱤᱧ ᱪᱤᱠᱟᱹᱭᱟ᱾ ᱵᱚᱭᱦᱟ, ᱱᱚᱣᱟ ᱥᱚᱝᱥᱟᱨ ᱨᱮ ᱟᱢᱟᱜ ᱠᱩᱠᱢᱩ ᱜᱮ ᱵᱟᱹᱱᱩᱜ ᱛᱟᱢᱟ, ᱫᱩᱫᱲᱩᱢ ᱵᱟᱝᱠᱷᱟᱱ ᱪᱤᱠᱟ ᱢᱮᱭᱟ? ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱠᱩᱠᱢᱩ ᱢᱮᱱᱟᱜ ᱛᱟᱭᱟ ᱵᱚᱭᱦᱟ, ᱩᱱᱤᱭᱟᱜ ᱢᱮᱫ ᱜᱮ ᱵᱟᱝ ᱡᱟᱹᱯᱤᱫᱚᱜ ᱛᱟᱭᱟ᱾ ᱵᱚᱭᱦᱟ, ᱡᱩᱫᱤ ᱱᱚᱝᱠᱟ ᱜᱮᱢ ᱠᱟᱹᱢᱤᱭᱟ, ᱛᱚᱵᱮ ᱠᱷᱟᱱ ᱛᱟᱭᱚᱢ ᱫᱟᱨᱟᱢ ᱦᱚᱸ ᱟᱢᱨᱮᱱ ᱜᱚ ᱟᱨ ᱵᱟᱵᱟ ᱞᱟᱹᱜᱤᱫ ᱥᱟᱦᱟᱨᱟ ᱵᱟᱢ ᱵᱮᱱᱟᱣ ᱫᱟᱲᱮᱭᱟᱜᱼᱟ᱾ ᱚᱱᱟ ᱛᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱟᱭᱟᱜ ᱢᱚᱱᱮ ᱵᱟᱭ ᱠᱚᱱᱴᱨᱳᱞ ᱫᱟᱲᱮᱭᱟᱜᱼᱟ ᱵᱚᱭᱦᱟ, ᱛᱚᱵᱮ ᱠᱷᱟᱱ ᱵᱩᱡᱽ ᱢᱮ ᱩᱱᱤ ᱦᱚᱲ ᱫᱚ ᱱᱚᱣᱟ ᱥᱚᱝᱥᱟᱨ ᱨᱮ ᱪᱮᱫ ᱦᱚᱸ ᱵᱟᱭ ᱪᱤᱠᱟ ᱫᱟᱲᱮᱭᱟᱜᱼᱟ᱾ ᱚᱱᱟᱛᱮ ᱵᱚᱭᱦᱟ, APJ Abdul ᱠᱟᱞᱟᱢ ᱮ ᱢᱮᱱ ᱠᱟᱜᱼᱟ, ᱵᱚᱭᱦᱟ, ᱠᱩᱠᱢᱩ ᱚᱱᱟ ᱫᱚ ᱵᱟᱝ ᱠᱟᱱᱟ ᱡᱟᱦᱟᱸ ᱟᱢ ᱡᱟᱹᱯᱤᱫ ᱠᱟᱛᱮᱢ ᱧᱮᱞᱮᱫ ᱠᱟᱱᱟ᱾ ᱵᱚᱭᱦᱟ, ᱠᱩᱠᱢᱩ ᱫᱚ ᱚᱱᱟ ᱠᱟᱱ ᱜᱮᱭᱟ ᱡᱟᱦᱟᱸ ᱫᱚ ᱟᱢ ᱡᱟᱹᱯᱤᱫ ᱦᱚᱸ ᱵᱟᱭ ᱡᱟᱹᱯᱤᱫ ᱦᱚᱪᱚᱣᱟᱢ ᱠᱟᱱᱟ᱾ ᱟᱨ ᱡᱟᱦᱟᱸ ᱦᱤᱞᱳᱜ ᱟᱢᱨᱮᱱ ᱜᱚ ᱟᱨ ᱵᱟᱵᱟ ᱠᱤᱱ ᱫᱮᱭᱟ ᱦᱚᱴᱚ ᱠᱟᱢᱟ ᱵᱚᱭᱦᱟ, ᱩᱱ ᱦᱤᱞᱳᱜ ᱮᱢ ᱵᱩᱡᱟ ᱡᱮ ᱤᱧ ᱨᱮᱱ ᱜᱚ ᱟᱨ ᱵᱟᱵᱟ ᱟᱹᱰᱤ ᱢᱚᱡᱽ ᱠᱤᱱ ᱯᱟᱲᱦᱟᱣ ᱦᱚᱪᱚᱭᱤᱫᱤᱧ ᱛᱟᱦᱮᱱᱟ, ᱤᱧ ᱛᱮᱜᱮ ᱵᱟᱹᱧ ᱯᱟᱲᱦᱟᱣ ᱞᱮᱱᱟ᱾ ᱚᱱᱟᱛᱮ ᱵᱚᱭᱦᱟ, ᱟᱢᱟᱜ ᱠᱩᱠᱢᱩ ᱠᱞᱤᱭᱟᱨ ᱛᱟᱢ ᱟᱨ ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ᱾ ᱵᱚᱭᱦᱟ, ᱡᱩᱫᱤ ᱥᱤᱧ ᱧᱤᱫᱟᱹᱢ ᱠᱩᱨᱩᱢᱩᱴᱩ ᱞᱮᱠᱷᱟᱡ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾